ᱱᱩᱠᱩ ᱡᱟᱦᱟᱸ ᱥᱟᱱᱛᱟᱲ ᱦᱚᱯᱚᱱ ᱵᱚᱱ ᱧᱮᱞᱮᱫ ᱠᱚᱣᱟ, ᱱᱩᱠᱩ ᱨᱳᱰ ᱨᱮ ᱯᱷᱮᱰ ᱠᱟᱛᱮ ᱟᱠᱚᱣᱟᱜ ᱦᱚᱠ ᱧᱟᱢ ᱞᱟᱹᱜᱤᱫ ᱛᱮ ᱫᱟᱹᱵᱤ ᱠᱚ ᱨᱟᱠᱟᱵ ᱮᱫᱟ᱾ ᱱᱚᱣᱟ ᱪᱤᱛᱟᱹᱨ ᱫᱚ ᱠᱟᱱᱟ ᱯᱩᱨᱩᱞᱤᱭᱟ ᱨᱮᱭᱟᱜ, ᱡᱟᱦᱟᱸ ᱨᱮ ᱜᱟᱫᱮᱞ ᱜᱟᱫᱮᱞ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱨᱳᱰ ᱨᱮ ᱯᱷᱮᱰ ᱠᱟᱛᱮ ᱟᱠᱚᱣᱟᱜ ᱫᱟᱹᱵᱤ ᱠᱚ ᱠᱚᱠᱚᱭ ᱠᱟᱱᱟ᱾ ᱯᱚᱥᱪᱤᱢ ᱵᱟᱝᱜᱟᱞ ᱨᱮ ᱟᱹᱫᱤᱵᱟᱹᱥᱤ ᱠᱟᱞᱭᱟᱱ ᱥᱚᱢᱤᱛᱤ ᱯᱟᱦᱴᱟ ᱠᱷᱚᱱᱟᱜ ᱢᱤᱫ ᱢᱟᱦᱟ ᱨᱮᱭᱟᱜ ᱰᱮᱯᱩᱴᱮᱥᱚᱱ ᱠᱚ ᱦᱚᱦᱚ ᱞᱮᱫᱟ ᱜᱚᱴᱟ ᱯᱚᱱᱚᱛ ᱨᱮ᱾ ᱱᱚᱣᱟ ᱰᱮᱯᱩᱴᱮᱥᱚᱱ ᱨᱮᱭᱟᱜ ᱚᱡᱮ ᱫᱚ ᱦᱩᱭᱩᱜ ᱠᱟᱱᱟ ᱡᱮ ᱵᱟᱝᱜᱟᱞ ᱯᱚᱱᱚᱛ ᱨᱮᱭᱟᱜ ᱟᱹᱰᱤ ᱜᱟᱱ ᱴᱚᱴᱷᱟ ᱨᱮᱜᱮ ᱱᱤᱛ ᱥᱟᱱᱛᱟᱲ ᱦᱚᱲ ᱦᱚᱯᱚᱱ ᱠᱚ ᱮᱲᱮ ᱦᱚᱪᱚᱜ ᱠᱟᱱᱟ᱾ ᱛᱮᱦᱮᱧ ᱟᱠᱚ ᱞᱟᱹᱜᱤᱫ ᱛᱮ ᱡᱟᱦᱟᱸ ᱡᱩᱲᱩ ᱥᱚᱨᱠᱟᱨ ᱯᱟᱦᱴᱟ ᱠᱷᱚᱱᱟᱜ ᱦᱤᱡᱩᱜ ᱠᱟᱱᱟ, ᱚᱱᱟ ᱡᱩᱲᱩ ᱛᱟᱞᱟ ᱨᱮᱜᱮ ᱮᱲᱮᱜ ᱠᱟᱱᱟ ᱠᱚ ᱥᱟᱱᱛᱟᱲ ᱦᱚᱲ ᱦᱚᱯᱚᱱ᱾ ᱢᱟᱱᱮ ᱫᱚ ᱱᱚᱣᱟ ᱦᱩᱭᱩᱜ ᱠᱟᱱᱟ ᱡᱮ ᱛᱤᱦᱤᱧ ᱯᱚᱥᱪᱤᱢ ᱵᱟᱝᱜᱟᱞ ᱨᱮᱭᱟᱜ ᱟᱹᱰᱤ ᱜᱟᱱ ᱦᱚᱱᱚᱛ ᱨᱮᱜᱮ ᱯᱷᱮᱠ ST certificate ᱨᱮᱭᱟᱜ ᱡᱟᱦᱟᱸ ᱢᱟᱢᱞᱟ ᱵᱟᱲᱟᱭᱚᱜ ᱠᱟᱱᱟ, ᱱᱚᱣᱟ ᱵᱟᱵᱚᱛ ᱛᱮ ᱟᱹᱰᱤ ᱫᱷᱟᱣ ᱜᱮ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱟᱹᱰᱤ ᱫᱷᱟᱣ ᱜᱮ ᱰᱮᱯᱩᱴᱮᱥᱚᱱ ᱮᱢ ᱦᱩᱭ ᱟᱠᱟᱱᱟ, ᱢᱮᱱᱠᱷᱟᱱ ᱥᱚᱨᱠᱟᱨᱟᱜ ᱱᱚᱣᱟ ᱪᱮᱛᱟᱱ ᱨᱮ ᱡᱟᱦᱟᱸ ᱞᱮᱠᱟᱱᱟᱜ ᱢᱮᱫ ᱞᱩᱛᱩᱨ ᱵᱟᱭ ᱰᱷᱟᱝᱚᱜ ᱠᱟᱱᱟ᱾ ᱟᱨ ᱴᱷᱤᱠ ᱟᱨ ᱢᱤᱫ ᱫᱷᱟᱣ ᱯᱚᱥᱪᱤᱢ ᱵᱟᱝᱜᱟᱞ ᱨᱮ ᱟᱹᱫᱤᱵᱟᱹᱥᱤ ᱠᱟᱞᱭᱟᱱ ᱥᱚᱢᱤᱛᱤ ᱯᱟᱦᱴᱟ ᱠᱷᱚᱱᱟᱜ ᱟᱹᱰᱤ ᱜᱟᱱ ᱜᱚᱱᱚᱴᱷᱚᱱ ᱢᱤᱫ ᱠᱟᱛᱮ ᱯᱚᱱᱚᱛ ᱨᱮᱭᱟᱜ ᱥᱟᱱᱟᱢ ᱵᱤᱥᱥᱚᱵᱤᱫᱽᱭᱟᱞᱚᱭ ᱨᱮ VC deputation ᱠᱚ ᱪᱟᱞᱟᱜ ᱠᱚᱣᱟ᱾ ᱱᱚᱣᱟ ᱰᱮᱯᱩᱴᱮᱥᱚᱱ ᱨᱮ ᱥᱮᱴᱮᱨ ᱞᱮᱱ ᱟᱹᱫᱤᱵᱟᱹᱥᱤ ᱦᱚᱲ ᱦᱚᱯᱚᱱ ᱠᱚᱣᱟᱜ ᱞᱟᱹᱭ ᱠᱟᱱ ᱛᱟᱠᱚᱣᱟ ᱡᱮ ᱛᱮᱦᱮᱧ ᱯᱚᱱᱚᱛ ᱨᱮ ᱟᱹᱫᱤᱵᱟᱹᱥᱤ ᱠᱚ ᱞᱟᱹᱜᱤᱫ ᱛᱮ ᱟᱹᱰᱤ ᱞᱮᱠᱟᱱᱟᱜ ᱟᱨᱮᱠᱥᱚᱱ ᱥᱟᱶᱛᱮ ᱟᱹᱰᱤ ᱜᱟᱱ ᱯᱚᱨᱛᱚᱱ ᱨᱮᱭᱟᱜ ᱦᱚᱸ ᱞᱟᱵᱷ ᱧᱟᱢᱚᱜ ᱠᱟᱱᱟ, ᱢᱮᱱᱠᱷᱟᱱ ᱱᱚᱣᱟ ᱨᱮᱭᱟᱜ ᱞᱟᱵᱷ ᱱᱤᱛ ᱚ-ᱟᱹᱫᱤᱵᱟᱹᱥᱤ ᱡᱟᱦᱟᱸᱭ ᱢᱮᱱᱟᱜ ᱠᱟᱜ ᱠᱚᱣᱟ ᱩᱱᱠᱩ ᱠᱚ ᱧᱟᱢᱮᱫ ᱠᱟᱱᱟ, ᱪᱮᱫᱟᱜ ᱥᱮ ᱩᱱᱠᱩ ᱫᱚ ᱟᱹᱫᱤᱵᱟᱹᱥᱤ ᱵᱟᱝ ᱦᱩᱭ ᱠᱟᱛᱮ ᱦᱚᱸ ᱟᱹᱫᱤᱵᱟᱹᱥᱤ ᱨᱮᱭᱟᱜ ᱥᱟᱨᱴᱤᱯᱷᱤᱠᱮᱴ ᱛᱮᱭᱟᱨ ᱠᱟᱛᱮ ᱱᱤᱛ ᱟᱹᱫᱤᱵᱟᱹᱥᱤᱭᱟᱜ ᱦᱚᱠ ᱨᱮᱭᱟᱜ ᱧᱟᱢ ᱡᱩᱲᱩ ᱱᱤᱛ ᱚ-ᱟᱹᱫᱤᱵᱟᱹᱥᱤ ᱠᱚ ᱞᱟᱵᱷ ᱠᱚ ᱨᱟᱠᱟᱵᱮᱫ ᱠᱟᱱᱟ᱾ ᱛᱮᱦᱮᱧ ᱵᱤᱵᱷᱤᱱᱱᱚ ᱜᱚᱱᱚᱥᱚᱝᱜᱚᱴᱷᱚᱱ ᱨᱮᱱ ᱢᱟᱱᱚᱛᱤᱭᱟᱹ ᱠᱚ, ᱥᱩᱥᱟᱹᱨᱤᱭᱟᱹ ᱠᱚ, ᱥᱟᱶᱛᱮ ᱜᱚᱲᱚᱛᱮᱱ ᱠᱚ, ᱦᱩᱰᱤᱧ ᱵᱚᱭᱦᱟ ᱛᱟᱠᱚ, ᱥᱟᱶᱛᱮ ᱞᱟᱹᱴᱩ ᱥᱤᱱᱤᱭᱟᱨ ᱚᱵᱷᱤᱵᱷᱟᱵᱚᱠ ᱠᱚ, ᱜᱟᱨᱡᱮᱱ ᱠᱚ, ᱢᱩᱞᱚᱛᱚ ᱛᱮᱦᱮᱧ 20ᱴᱤ ᱤᱭᱩᱱᱤᱵᱷᱟᱨᱥᱤᱴᱤ ᱨᱮᱠᱚ ᱡᱟᱣᱨᱟ ᱟᱠᱟᱱᱟ᱾ ᱢᱤᱫᱴᱟᱝ ᱜᱮ ᱞᱚᱠᱠᱷᱚ, ᱡᱟᱦᱟᱸᱭ ᱫᱚ ᱚ-ᱟᱹᱫᱤᱵᱟᱹᱥᱤ ᱠᱚ ᱢᱮᱛᱟ ᱠᱚ ᱠᱟᱱᱟ, ᱩᱱᱠᱩ ᱛᱮᱦᱮᱧ ᱟᱹᱫᱤᱵᱟᱹᱥᱤ ᱠᱳᱴᱟ ᱨᱮᱠᱚ ᱵᱚᱞᱚᱜ ᱠᱟᱱᱟ᱾ ᱚ-ᱟᱹᱫᱤᱵᱟᱹᱥᱤ ᱢᱮᱱᱛᱮ ᱫᱚ ᱚᱠᱚᱭ? ᱡᱟᱦᱟᱸᱭ ᱫᱚ ᱦᱩᱭᱩᱜ ᱠᱟᱱᱟ ᱠᱚ ᱟᱹᱫᱤᱵᱟᱹᱥᱤ ᱫᱚ ᱠᱳᱱᱳ ᱵᱷᱟᱵᱮ ᱵᱟᱝ ᱠᱚ ᱦᱩᱭ ᱫᱟᱲᱮᱭᱟᱜᱼᱟ᱾ ᱢᱚᱡᱩᱢᱫᱟᱨ, ᱥᱮᱱᱜᱩᱯᱛᱚ, ᱠᱷᱟᱛᱩᱱ, ᱥᱮᱠᱷ, ᱢᱟᱦᱟᱛᱚ, ᱢᱚᱱᱰᱚᱞ, ᱢᱚᱡᱩᱢᱫᱟᱨ, ᱡᱟᱫᱚᱵ, ᱱᱚᱝᱠᱟᱱ ᱠᱚ ᱡᱟᱹᱛᱤ ᱥᱮ ᱱᱚᱝᱠᱟᱱ ᱠᱚ ᱥᱟᱵᱠᱟᱥᱴ ᱛᱮᱦᱮᱧ ᱠᱚ ᱞᱟᱹᱭᱚᱜ ᱠᱟᱱᱟ ᱟᱞᱮ ᱫᱚ ᱟᱹᱫᱤᱵᱟᱹᱥᱤ ᱠᱟᱱᱟᱞᱮ᱾ ᱮᱵᱚᱝ ᱩᱱᱠᱩ ᱵᱤᱵᱷᱤᱱᱱᱚ ᱤᱭᱩᱱᱤᱵᱷᱟᱨᱥᱤᱴᱤ ᱨᱮᱱᱟᱜ ᱮᱰᱢᱤᱥᱚᱱ ᱞᱤᱥᱴ ᱨᱮᱫᱚ ᱵᱟᱝ, ᱡᱮ ᱠᱳᱱᱳ ᱥᱚᱨᱠᱟᱨᱤ ᱠᱚᱨᱢᱚᱠᱷᱮᱛᱨᱮ ᱡᱩᱫᱤ ᱧᱮᱞ ᱦᱩᱭᱩᱜᱼᱟ, ᱵᱤᱵᱷᱤᱱᱱᱚ ᱪᱟᱹᱠᱨᱤ ᱥᱩᱛᱨᱮ ᱦᱚᱸ ᱩᱱᱠᱩᱣᱟᱜ ᱞᱤᱥᱴ ᱜᱮ ᱢᱟᱲᱟᱝ ᱨᱮ ᱛᱟᱦᱮᱱ ᱠᱟᱱᱟ᱾ ᱟᱥᱚᱞ ᱟᱹᱫᱤᱵᱟᱹᱥᱤ ᱡᱟᱦᱟᱸᱭ ᱠᱚ ᱠᱟᱱᱟ ᱠᱚ ᱱᱚᱣᱟ ᱯᱚᱪᱷᱤᱢ ᱵᱟᱝᱞᱟ ᱯᱚᱱᱚᱛ ᱨᱮᱱ, ᱩᱱᱠᱩ ᱫᱚ ᱠᱤᱱᱛᱩ ᱚᱱᱟ ᱞᱤᱥᱴ ᱨᱮ ᱵᱟᱠᱚ ᱵᱚᱞᱚ ᱫᱟᱲᱮᱭᱟᱜ ᱠᱟᱱᱟ᱾ ᱚᱨᱛᱷᱟᱛ ᱥᱟᱵᱷᱟᱵᱤᱠ ᱵᱷᱟᱵ ᱛᱮᱜᱮ ᱧᱮᱞᱚᱜ ᱠᱟᱱᱟ ᱡᱮ ᱩᱱᱠᱩ ᱫᱚ ᱟᱹᱫᱤᱵᱟᱹᱥᱤ ᱠᱷᱚᱱ ᱮᱰᱩᱠᱮᱥᱚᱱ ᱮᱵᱚᱝ ᱚᱨᱛᱷᱚᱱᱤᱛᱤ ᱵᱟᱱᱟᱨ ᱛᱮᱜᱮ ᱟᱹᱰᱤ ᱠᱚ ᱢᱟᱲᱟᱝᱟ᱾ ᱩᱱᱠᱩ ᱡᱩᱫᱤ ᱠᱩᱢᱵᱽᱲᱩ ᱠᱟᱛᱮᱫ, ᱪᱷᱚᱞᱮ ᱵᱚᱞᱮ ᱠᱚᱣᱥᱚᱞᱮ ᱨᱟᱡᱽᱱᱤᱛᱤ ᱨᱮᱱᱟᱜ ᱚᱯᱚᱵᱮᱵᱚᱦᱟᱨ ᱠᱟᱛᱮᱫ, ᱴᱟᱠᱟ ᱨᱮᱱᱟᱝ ᱡᱳᱨ ᱛᱮ ᱥᱟᱨᱴᱤᱯᱷᱤᱠᱮᱴ ᱩᱰᱩᱠ ᱠᱟᱛᱮᱫ ᱟᱹᱫᱤᱵᱟᱹᱥᱤ ᱡᱟᱭᱜᱟ ᱨᱮᱠᱚ ᱵᱚᱞᱚᱱᱟ, ᱛᱟᱦᱚᱞᱮ ᱠᱤᱱᱛᱩ ᱟᱥᱚᱞ ᱟᱹᱫᱤᱵᱟᱹᱥᱤ ᱱᱚᱣᱟ ᱠᱚ ᱡᱟᱭᱜᱟ ᱠᱷᱚᱱ ᱠᱚ ᱯᱷᱟᱨᱟᱠ ᱤᱫᱤᱜ ᱠᱟᱱᱟ᱾ ᱱᱚᱣᱟ ᱠᱚ ᱩᱭᱦᱟᱹᱨ ᱵᱷᱟᱵᱽᱱᱟ ᱠᱟᱛᱮᱫ ᱢᱩᱞᱚᱛᱚ ᱱᱚᱣᱟ ᱥᱚᱢᱚᱥᱥᱟ ᱫᱚ ᱯᱳᱭᱞᱳ ᱧᱮᱞ ᱧᱟᱢᱚᱜ ᱠᱟᱱᱟ ᱤᱭᱩᱱᱤᱵᱷᱟᱨᱥᱤᱴᱤ ᱨᱮ, ᱛᱟᱨᱯᱚᱨᱮ ᱵᱤᱵᱷᱤᱱᱱᱚ ᱠᱚᱨᱢᱚ ᱠᱷᱮᱛᱨᱚ ᱥᱮ ᱡᱚᱵ ᱠᱷᱮᱛᱨᱚ ᱨᱮ᱾ ᱚᱱᱟ ᱦᱚᱛᱮᱡ ᱛᱮ ᱛᱮᱦᱮᱧ 18 ᱠᱷᱚᱱ 20ᱴᱤ ᱤᱭᱩᱱᱤᱵᱷᱟᱨᱥᱤᱴᱤ ᱨᱮᱱ ᱵᱷᱤᱥᱤ ᱴᱷᱮᱱ ᱢᱤᱫᱴᱟᱝ ᱜᱮ ᱫᱟᱹᱵᱤ, ᱢᱤᱫᱴᱟᱝ ᱜᱮ ᱞᱚᱠᱠᱷᱚ, ᱡᱟᱦᱟᱸ ᱫᱚ ᱦᱩᱭᱩᱜ ᱠᱟᱱᱟ ᱡᱮ ᱠᱳᱱᱳ ᱢᱩᱞᱞᱚ ᱛᱮ ᱡᱟᱦᱟᱸᱭ ᱯᱷᱮᱠ ᱮᱥᱴᱤ ᱠᱚ ᱱᱚᱰᱮ ᱮᱰᱢᱤᱥᱚᱱᱚᱜ ᱞᱟᱹᱜᱤᱫ ᱠᱚ ᱦᱤᱡᱩᱜ ᱠᱟᱱᱟ, ᱩᱱᱠᱩ ᱚᱱᱟ ᱯᱷᱮᱠ ᱮᱥᱴᱤ ᱨᱮᱱᱟᱜ ᱡᱟᱭᱜᱟ ᱠᱷᱚᱱ ᱨᱩᱣᱟᱹᱲ ᱠᱚᱯᱮ ᱢᱮᱱᱛᱮ᱾ ᱱᱚᱣᱟ ᱫᱟᱹᱵᱤ ᱟᱛᱮᱫ ᱜᱮ ᱛᱮᱦᱮᱧ ᱟᱞᱮ ᱵᱷᱤᱥᱤ ᱴᱷᱮᱱ ᱞᱮ ᱥᱮᱴᱮᱨ ᱟᱠᱟᱱᱟ᱾ ᱱᱚᱣᱟ ᱥᱟᱶ ᱥᱟᱶᱛᱮ ᱥᱟᱶᱛᱟ ᱫᱚᱨᱚᱫᱤᱭᱟᱹ ᱠᱚᱣᱟᱜ ᱱᱚᱣᱟ ᱦᱚᱸ ᱞᱟᱹᱭ ᱢᱮᱱᱟᱜ ᱠᱟᱫᱟ ᱡᱮ ᱛᱤᱦᱤᱧ ᱱᱩᱠᱩ ᱡᱟᱦᱟᱸ ᱚ-ᱟᱹᱫᱤᱵᱟᱹᱥᱤ ᱠᱚ ᱯᱷᱮᱠ ᱥᱟᱨᱴᱤᱯᱷᱤᱠᱮᱴ ᱛᱮᱭᱟᱨ ᱠᱟᱛᱮ ᱟᱠᱚ ᱟᱹᱫᱤᱵᱟᱹᱥᱤ ᱞᱟᱹᱭ ᱠᱟᱛᱮ ᱱᱤᱛ ᱡᱟᱦᱟᱸ ᱟᱹᱫᱤᱵᱟᱹᱥᱤ ᱠᱚ ᱞᱟᱹᱜᱤᱫ ᱛᱮ ᱪᱟᱹᱠᱨᱤ ᱧᱟᱢᱚᱜ ᱠᱟᱱᱟ, ᱚᱱᱟ ᱨᱮᱦᱚᱸ ᱱᱤᱛ ᱚ-ᱟᱹᱫᱤᱵᱟᱹᱥᱤ ᱯᱷᱟᱭᱫᱟ ᱠᱚ ᱨᱟᱠᱟᱵᱮᱫ ᱠᱟᱱᱟ᱾ ᱚᱱᱟ ᱟᱞᱮᱭᱟᱜ ᱛᱮᱦᱮᱧ ᱯᱚᱥᱪᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ, ᱚᱱᱟ ᱥᱟᱶᱛᱮ ᱵᱤᱵᱷᱤᱱᱱᱚ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ, ᱢᱩᱞᱚᱛᱚ ᱦᱩᱭᱩᱜ ᱠᱟᱱᱟ ᱟᱹᱫᱤᱵᱟᱹᱥᱤ ᱠᱚᱞᱭᱟᱱ ᱥᱚᱢᱤᱛᱤᱭᱟᱜ ᱦᱚᱦᱚᱛᱮ ᱡᱟᱦᱟᱸ ᱛᱮᱦᱮᱧ ᱰᱮᱯᱩᱴᱮᱥᱚᱱ ᱛᱟᱦᱮᱸ ᱠᱟᱱᱟ, ᱚᱱᱟ ᱨᱮᱭᱟᱜ ᱢᱩᱞ ᱫᱟᱹᱵᱤ ᱫᱚ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ᱾ ᱟᱵᱚ ᱵᱚᱱ ᱵᱟᱲᱟᱭᱟ ᱯᱚᱱᱚᱛ ᱨᱮ ᱦᱟᱡᱟᱨ ᱦᱟᱡᱟᱨ ᱞᱟᱠᱷ ᱞᱟᱠᱷ ᱚ-ᱟᱹᱫᱤᱵᱟᱹᱥᱤ ᱠᱚ ᱟᱹᱫᱤᱵᱟᱹᱥᱤᱜ ᱠᱟᱱᱟ, ᱵᱤᱵᱷᱤᱱᱱᱚ ᱪᱟᱹᱠᱨᱤ ᱵᱟᱹᱠᱨᱤ ᱠᱷᱮᱛᱨᱮ, ᱥᱠᱩᱞ ᱠᱚᱞᱮᱡᱽ ᱨᱮ ᱯᱟᱲᱦᱟᱣ ᱠᱷᱮᱛᱨᱮ ᱟᱹᱫᱤᱵᱟᱹᱥᱤᱭᱟᱜ ᱥᱚᱝᱠᱚᱨ ᱨᱟᱠᱷᱟ ᱫᱚᱦᱚ ᱡᱟᱦᱟᱸ ᱡᱩᱲᱩ, ᱚᱱᱟ ᱚ-ᱟᱹᱫᱤᱵᱟᱹᱥᱤ ᱠᱚ ᱦᱟᱢᱮᱴ ᱮᱫᱟ᱾ ᱚᱱᱟ ᱦᱚᱛᱮᱡ ᱛᱮᱜᱮ ᱛᱮᱦᱮᱧᱟᱜ ᱱᱚᱣᱟ ᱥᱤᱫᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱨᱮᱱ ᱵᱷᱤᱥᱤ ᱴᱷᱮᱱ ᱟᱨ ᱢᱤᱫᱴᱮᱱ ᱰᱮᱯᱩᱴᱮᱥᱚᱱ ᱢᱮᱢᱳᱨᱮᱱᱰᱟᱢ ᱪᱟᱞ ᱦᱩᱭᱱᱟ᱾ কি বলা হলো আজকে? আপনারা জমা করলেন, কি বললেন? ᱩᱱᱤ ᱞᱟᱹᱭ ᱠᱮᱫᱟᱭ ᱡᱮ ᱤᱧ ᱡᱟᱦᱟᱸ ᱟᱯᱮ ᱯᱮ ᱮᱢᱟᱣ ᱠᱟᱫᱤᱧᱟ, ᱤᱧ ᱡᱚᱛᱚ ᱠᱚᱞᱮᱡᱽ ᱠᱚ, ᱥᱚᱝᱥᱞᱤᱥᱴᱚ ᱠᱚᱞᱮᱡᱽ ᱠᱚ ᱵᱟᱲᱟᱭ ᱦᱚᱪᱚ ᱠᱚᱣᱟᱹᱧ, ᱮᱵᱚᱝ ᱡᱟᱦᱟᱸ ᱞᱤᱥᱴ ᱠᱚᱯᱮ ᱮᱢ ᱠᱟᱫᱟ, ᱚᱱᱟ ᱞᱤᱥᱴ ᱧᱮᱞ ᱠᱟᱛᱮ ᱯᱨᱚᱛᱛᱮᱠᱴᱤ ᱠᱚᱞᱮᱡᱽ ᱨᱮᱱ ᱯᱨᱤᱱᱥᱤᱯᱟᱞ ᱠᱚᱧ ᱪᱤᱴᱷᱤ ᱟᱠᱚᱣᱟ, ᱡᱟᱛᱮ ᱱᱚᱜᱼᱚ ᱱᱚᱣᱟ ᱱᱩᱭ ᱥᱚᱝᱥᱞᱤᱥᱴᱚ ᱠᱮᱱᱰᱤᱰᱮᱴ ᱪᱮᱛᱟᱱ ᱨᱮ ᱢᱤᱫᱴᱮᱱ ᱚᱵᱷᱤᱡᱳᱜᱽ ᱢᱮᱱᱟᱜᱼᱟ, ᱡᱟᱛᱮ ᱱᱚᱣᱟ ᱛᱚᱫᱚᱱᱛᱚ ᱦᱩᱭᱩᱜ ᱢᱟ᱾ ᱵᱟᱝᱜᱟᱞ ᱯᱚᱱᱚᱛ ᱨᱮᱭᱟᱜ ᱟᱹᱰᱤ ᱜᱟᱱ ᱦᱚᱱᱚᱛ ᱨᱮᱜᱮ ᱵᱟᱨ ᱵᱟᱨ ᱢᱤᱫ ᱜᱮ ᱪᱤᱛᱟᱹᱨ ᱡᱷᱟᱞᱠᱟᱣ ᱨᱟᱠᱟᱵ ᱟᱠᱟᱱᱟ ᱟᱹᱰᱤ ᱫᱷᱟᱣ ᱜᱮ, ᱡᱮ ᱯᱷᱮᱠ ᱥᱟᱨᱴᱤᱯᱷᱤᱠᱮᱴ ᱵᱟᱵᱚᱫ ᱛᱮ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱵᱟᱨ ᱵᱟᱨ ᱢᱟᱨᱟᱝ ᱢᱟᱨᱟᱝ ᱢᱤᱫᱩᱱ ᱧᱮᱞ ᱧᱟᱢ ᱟᱠᱟᱱᱟ᱾ ᱟᱫᱚ ᱠᱩᱠᱞᱤ ᱱᱚᱣᱟ ᱨᱟᱠᱟᱵᱚᱜ ᱠᱟᱱᱟ ᱡᱮ ᱟᱹᱫᱤᱵᱟᱹᱥᱤ ᱠᱚᱣᱟᱜ ᱱᱚᱣᱟ ᱡᱟᱦᱟᱸ ᱦᱚᱠ ᱟᱹᱭᱫᱟᱹᱨ ᱡᱟᱦᱟᱸ ᱱᱤᱛ ᱧᱟᱢ ᱞᱟᱹᱠᱛᱤ ᱛᱟᱦᱮᱸ ᱠᱟᱱᱟ, ᱚᱱᱟ ᱪᱮᱫᱟᱜ ᱚ-ᱟᱹᱫᱤᱵᱟᱹᱥᱤ ᱠᱚ ᱞᱟᱵᱷ ᱠᱚ ᱨᱟᱠᱟᱵᱮᱫ ᱠᱟᱱᱟ? ᱟᱨ ᱪᱮᱫᱟᱜ ᱟᱹᱫᱤᱵᱟᱹᱥᱤᱭᱟᱜ ᱱᱚᱣᱟ ᱡᱟᱦᱟᱸ ᱫᱟᱹᱵᱤ ᱢᱮᱱᱟᱜ ᱠᱟᱫᱟ ᱥᱮ ᱯᱷᱮᱠ ᱥᱟᱨᱴᱤᱯᱷᱤᱠᱮᱴ ᱤᱫᱤ ᱠᱟᱛᱮ ᱡᱟᱦᱟᱸ ᱡᱟᱦᱟᱸ ᱟᱠᱚᱣᱟᱜ ᱫᱟᱹᱵᱤ ᱢᱮᱱᱟᱜ ᱠᱟᱫᱟ, ᱱᱚᱣᱟ ᱪᱮᱫᱟᱜ ᱵᱟᱭ ᱯᱩᱨᱚᱱᱮᱫ ᱠᱟᱱᱟᱭ ᱯᱚᱱᱚᱛ ᱥᱚᱨᱠᱟᱨ? ᱯᱩᱨᱩᱞᱤᱭᱟ ᱠᱷᱚᱱᱟᱜ ᱚᱢᱤᱛ ᱢᱟᱦᱟᱛᱚᱣᱟᱜ ᱨᱤᱯᱳᱨᱴ, ᱴᱨᱟᱭᱤᱵᱽ ᱴᱤᱵᱷᱤ ᱵᱟᱝᱞᱟ᱾